ᱟᱫᱚ 25 ᱛᱟᱹᱨᱤᱠᱷ ᱨᱮ ᱡᱟᱦᱟᱸ ᱚᱸᱰᱮ ᱨᱟᱠᱟᱵ ᱨᱮᱱᱟᱜ ᱜᱚᱴᱟ ᱦᱩᱭ ᱠᱟᱱᱟ, ᱟᱫᱚ ᱱᱤᱭᱟᱹ ᱤᱧ ᱯᱟᱦᱴᱟ ᱠᱷᱚᱱ ᱱᱚᱣᱟ ᱵᱟᱨᱛᱟᱧ ᱮᱢ ᱮᱫᱟ, ᱱᱩᱠᱤᱱ ᱥᱟᱶᱛᱟ ᱮᱵᱷᱮᱱ ᱟᱨ ᱚᱱᱤᱞ ᱪᱚᱱᱫᱨᱚ ᱢᱟᱨᱥᱟᱞ ᱟᱨ ᱵᱷᱩᱥ ᱜᱩᱰᱩ ᱥᱮ ᱟᱨ ᱚᱠᱚᱭᱟᱜ ᱢᱤᱫᱴᱟᱝ ᱢᱟᱱᱮ ᱥᱴᱨᱟᱭᱤᱠ ᱯᱟᱲᱟᱣ ᱠᱟᱱ ᱫᱚ, ᱪᱮᱫ ᱪᱤᱠᱟᱹᱭᱮᱱᱟ? ᱟᱞᱮ ᱯᱟᱦᱴᱟ ᱠᱷᱚᱱ ᱱᱤᱭᱟᱹ ᱟᱞᱮ ᱞᱮ ᱵᱟᱨᱛᱟ ᱞᱮ ᱯᱟᱥᱱᱟᱣ ᱮᱫᱟ᱾ ᱛᱟᱦᱞᱮ ᱟᱯᱮ ᱦᱚᱸ ᱜᱟᱯᱟ ᱚᱸᱰᱮ ᱥᱮᱴᱮᱨᱚᱜ ᱛᱟᱵᱚᱱ ᱯᱮ᱾ ᱦᱮᱸ, ᱪᱮᱫᱟᱜ ᱢᱟᱱᱮ ᱟᱢ ᱦᱚᱸ ᱢᱟᱹᱡᱷᱤ ᱦᱚᱯᱚᱱ ᱠᱟᱱᱟᱢ, ᱟᱨ ᱦᱟᱹᱱᱤ ᱦᱚᱸ ᱵᱷᱩᱥ ᱜᱩᱰᱩ ᱦᱚᱸ, ᱚᱱᱤᱞ ᱢᱟᱱᱰᱤ ᱦᱚᱸ, ᱡᱚᱛᱚ ᱜᱮ ᱢᱟᱹᱡᱷᱤ ᱦᱚᱯᱚᱱ ᱠᱟᱱᱟ ᱯᱮ᱾ ᱛᱚ ᱢᱟᱹᱡᱷᱤ ᱟᱠᱷᱲᱟ ᱨᱮ ᱛᱚ ᱫᱷᱚᱨᱚᱢ ᱞᱚᱴᱟ ᱫᱟᱜ ᱫᱷᱚᱨᱚᱢ ᱠᱟᱛᱮ ᱜᱮ ᱫᱮᱵᱚᱱ ᱜᱟᱞᱢᱟᱨᱟᱣᱟ, ᱜᱚᱴᱟᱭᱟ᱾ ᱴᱷᱤᱠ, ᱴᱷᱤᱠ᱾ ᱛᱚ ᱥᱚᱱᱛᱮ ᱠᱟᱛᱮ ᱡᱚᱠᱷᱚᱱ ᱜᱟᱞᱢᱟᱨᱟᱣ ᱦᱩᱭᱩᱜ ᱠᱟᱱᱟ, ᱟᱫᱚ ᱱᱤᱭᱟᱹ ᱜᱮ ᱵᱟᱨᱛᱟᱧ ᱮᱢ ᱮᱫᱟ, ᱡᱩᱫᱤ ᱯᱮ ᱵᱟᱨᱛᱟ ᱯᱮ ᱧᱟᱢ ᱞᱮᱠᱷᱟᱱ ᱜᱟᱯᱟ ᱛᱟᱦᱚᱞᱮ ᱥᱮᱴᱮᱨᱚᱜ ᱛᱟᱵᱚᱱ ᱯᱮ᱾ ᱟᱪᱪᱷᱟ, ᱟᱪᱪᱷᱟ᱾ ᱦᱮᱸ, ᱤᱱᱟᱹᱠᱷᱟᱱ ᱫᱚ ᱡᱚᱛᱚ ᱡᱤᱱᱤᱥ ᱜᱮ ᱯᱷᱟᱨᱪᱟ ᱯᱷᱟᱨᱪᱤ ᱥᱟᱺᱦᱤᱡ ᱜᱟᱞᱢᱟᱨᱟᱣ ᱚᱸᱰᱮ ᱫᱚ ᱦᱩᱭᱩᱜᱼᱟ᱾ ᱦᱳᱭ, ᱦᱳᱭ᱾ ᱦᱮᱸ᱾ ᱦᱮᱸ᱾ ᱟᱪᱪᱷᱟ᱾ ᱴᱷᱤᱠ ᱜᱮᱭᱟ, ᱛᱟᱦᱚᱞᱮ ᱟᱞᱮ ᱦᱚᱸ ᱚᱸᱰᱮ ᱞᱮ ᱥᱮᱴᱮᱨᱚᱜ ᱠᱟᱱᱟ, ᱦᱮᱸ᱾ ᱟᱵᱚᱣᱟᱜ ᱩᱫᱽᱫᱮᱥᱥᱚ ᱫᱚ ᱮᱴᱟᱜ ᱦᱚᱸ ᱵᱟᱝ, ᱱᱚᱜᱼᱚᱭ ᱡᱮ ᱛᱚᱨᱠᱟ ᱛᱚᱨᱠᱤ ᱪᱟᱞᱟᱜ ᱠᱟᱱᱟ, ᱵᱟ ᱤᱭᱟᱹ ᱪᱟᱞᱟᱜ ᱠᱟᱱᱟ, ᱚᱱᱟ ᱡᱮᱢᱚᱱ ᱪᱟᱵᱟᱜ ᱢᱟ, ᱱᱤᱭᱟᱹ ᱜᱮᱛᱚ ᱩᱫᱽᱫᱮᱥᱥᱚ ᱫᱚ᱾ ᱦᱮᱸ, ᱡᱟᱠ ᱜᱮ ᱥᱟᱱᱟᱢ ᱠᱚᱣᱟᱜ ᱫᱤᱥ ᱦᱩᱫᱤᱥ ᱟᱹᱰᱤ ᱱᱟᱯᱟᱭ ᱜᱮ ᱛᱟᱵᱚᱱᱟ᱾ ᱡᱟᱦᱟᱸ ᱞᱮᱠᱟ ᱠᱟᱛᱮ ᱟᱵᱚᱣᱟᱜ ᱥᱟᱶᱛᱟ ᱥᱚᱢᱟᱡᱽ ᱨᱮ, ᱟᱵᱚᱣᱟᱜ ᱥᱟᱱᱛᱟᱲ ᱨᱮᱭᱟᱜ ᱟᱹᱨᱤᱪᱟᱹᱞᱤ ᱨᱮ ᱡᱩᱞᱩᱜ ᱠᱟᱱ ᱥᱮᱸᱜᱮᱞ ᱤᱬᱤᱡ ᱨᱮᱭᱟᱜ ᱡᱟᱦᱟᱸ ᱠᱩᱨᱩᱢᱩᱴᱩ, ᱥᱮᱫᱟᱭ ᱠᱷᱚᱱ ᱜᱮ ᱟᱭᱳᱣᱟᱜ ᱫᱮᱭᱟ ᱨᱮ ᱛᱤᱸᱜᱩ ᱠᱟᱛᱮ ᱱᱚᱣᱟ ᱟᱵᱚ ᱥᱩᱛᱟᱹᱱ ᱴᱟᱺᱰᱤ ᱥᱟᱯᱲᱟᱣ ᱠᱟᱛᱮ ᱦᱚᱸ ᱫᱤᱥᱚᱢ ᱨᱮ ᱱᱚᱣᱟ ᱢᱮᱥᱮᱡᱽ ᱵᱚᱱ ᱠᱩᱞᱮᱫ ᱛᱟᱦᱮᱸᱫ, ᱵᱟᱝᱢᱟ ᱟᱵᱚ ᱥᱚᱢᱟᱡᱽ ᱪᱤᱠᱟ ᱠᱟᱛᱮ ᱨᱤᱞᱟᱹᱢᱟᱞᱟ ᱛᱟᱦᱮᱱᱟ, ᱱᱚᱣᱟ ᱨᱮ ᱨᱤᱠᱟᱹ ᱩᱱᱫᱤᱱ ᱠᱷᱚᱱ ᱜᱮ ᱟᱡᱚᱫᱤᱭᱟᱹ ᱵᱩᱨᱩ ᱨᱮ ᱦᱩᱭ ᱤᱫᱤ ᱠᱟᱱ ᱜᱮᱭᱟ ᱟᱨ ᱦᱩᱭ ᱤᱫᱤᱜ ᱠᱟᱱ ᱜᱮᱭᱟ᱾ ᱠᱟᱡᱮ ᱛᱮᱦᱮᱧ ᱱᱩᱠᱩᱣᱟᱜ ᱱᱚᱣᱟ ᱠᱚᱱᱴᱨᱳᱵᱷᱟᱨᱥᱤ ᱥᱳᱥᱟᱞ ᱢᱤᱰᱤᱭᱟ ᱛᱟᱞᱟᱛᱮ ᱡᱟᱦᱟᱸ ᱪᱟᱞᱟᱣ ᱟᱠᱟᱱ, ᱱᱚᱣᱟ ᱨᱮ ᱪᱮᱞᱮᱧᱡᱽ ᱢᱩᱠᱷᱮ ᱚᱱᱤᱞ ᱪᱚᱱᱫᱨᱚ ᱢᱟᱱᱰᱤ ᱵᱷᱩᱥ ᱜᱩᱰᱩᱭ ᱢᱮᱱ ᱟᱠᱟᱫᱮᱭᱟ ᱡᱮ ᱟᱢ ᱥᱟᱹᱨᱤᱜᱮ ᱡᱩᱫᱤ ᱩᱱᱟᱹᱜ ᱫᱚᱢ ᱢᱮᱱᱟᱜ ᱛᱟᱢᱟ ᱥᱮ ᱤᱱᱟᱹᱜ ᱡᱩᱫᱤ ᱠᱷᱟᱹᱴᱤ ᱜᱮᱭᱟᱢ, ᱛᱚ ᱫᱮᱞᱟ ᱟᱢ ᱟᱡᱚᱫᱤᱭᱟᱹ ᱵᱩᱨᱩ ᱦᱤᱡᱩᱜ ᱛᱟᱵᱚᱱ ᱢᱮ᱾ ᱱᱚᱣᱟ ᱫᱚ ᱚᱱᱤᱞ ᱪᱚᱱᱫᱨᱚ ᱢᱟᱱᱰᱤ ᱫᱚ ᱪᱟᱸᱫᱚ ᱦᱟᱲᱟᱢ ᱜᱮ ᱨᱚᱲ ᱦᱚᱪᱚ ᱟᱠᱟᱫᱮᱭᱟ᱾ ᱪᱮᱫᱟᱜ ᱥᱮ ᱟᱡᱚᱫᱤᱭᱟᱹ ᱥᱩᱛᱟᱹᱱ ᱴᱟᱺᱰᱤ ᱨᱮᱜᱮ ᱟᱵᱚᱣᱟᱜ ᱞᱚ ᱵᱤᱨ ᱵᱟᱭᱥᱤ ᱛᱟᱵᱚᱱ᱾ ᱴᱷᱤᱠ, ᱴᱷᱤᱠ᱾ ᱛᱟᱦᱞᱮ ᱛᱤᱦᱤᱧ ᱟᱡᱚᱫᱤᱭᱟᱹ ᱵᱩᱨᱩ ᱞᱮᱵᱮᱫ ᱢᱟᱱᱮ ᱥᱩᱛᱟᱹᱱ ᱴᱟᱺᱰᱤ ᱞᱮᱵᱮᱫ ᱥᱚᱢᱟᱱ᱾ ᱠᱟᱡᱮ ᱡᱟᱦᱟᱸ ᱢᱮᱱ ᱚᱰᱚᱝ ᱠᱟᱱᱟ, ᱟᱹᱰᱤ ᱱᱟᱯᱟᱭ ᱠᱟᱛᱷᱟ ᱚᱰᱚᱝ ᱠᱟᱱᱟ᱾ ᱤᱧ ᱚᱱᱤᱞ ᱪᱚᱱᱫᱨᱚ ᱢᱟᱱᱰᱤ ᱦᱚᱧ ᱱᱮᱦᱚᱨᱮᱭᱟ ᱡᱮ ᱟᱢ ᱦᱚᱸ ᱛᱤᱱᱟᱹᱜ ᱮᱢ ᱠᱷᱟᱹᱴᱤ ᱜᱮᱭᱟ, ᱟᱨ ᱥᱟᱶᱛᱟ ᱮᱵᱷᱮᱱ ᱦᱚᱸ ᱛᱤᱱᱟᱹᱜ ᱠᱷᱟᱹᱴᱤ ᱢᱤᱰᱤᱭᱟ ᱠᱟᱱᱟᱭ, ᱟᱨ ᱵᱷᱩᱥ ᱜᱩᱰᱩ ᱦᱚᱸ ᱟᱢ ᱛᱤᱱᱟᱹᱜ ᱠᱷᱟᱹᱴᱤᱢ ᱨᱚᱲ ᱮᱫᱟ, ᱱᱚᱣᱟ ᱥᱟᱱᱟᱢ ᱜᱮ ᱛᱩᱞᱟᱹ ᱡᱚᱠᱷᱟ ᱫᱮᱞᱟ ᱵᱚᱱ ᱟᱡᱚᱫᱤᱭᱟᱹ ᱵᱩᱨᱩ ᱪᱮᱛᱟᱱ ᱨᱮ ᱦᱩᱭᱩᱜᱼᱟ, ᱛᱚᱵᱮ ᱟᱞᱮ ᱞᱮ ᱵᱩᱡᱟ ᱡᱮ ᱚᱠᱚᱭ ᱯᱮ ᱠᱷᱟᱹᱴᱤᱭᱟ᱾ ᱥᱩᱫᱷᱩ ᱢᱤᱰᱤᱭᱟ ᱛᱟᱞᱟᱨᱮ ᱵᱷᱩᱜ ᱠᱟᱛᱮ, ᱱᱩᱭ ᱪᱮᱞᱮᱧᱡᱽ ᱠᱟᱛᱮ, ᱡᱟᱦᱟᱸᱭ ᱵᱟᱝ ᱡᱟᱦᱟᱸᱭ ᱵᱚᱱ ᱪᱮᱞᱮᱧᱡᱽ ᱮᱫ ᱠᱚᱣᱟ ᱟᱨ ᱢᱤᱫᱴᱮᱱ ᱠᱚᱱᱴᱨᱳᱵᱷᱟᱨᱥᱤ ᱵᱚᱱ ᱛᱮᱭᱟᱨ ᱮᱫᱟ, ᱵᱷᱤᱣᱟᱨᱥ ᱠᱨᱤᱭᱮᱴ ᱞᱟᱹᱜᱤᱫ ᱯᱮ ᱠᱚᱨᱟᱣ ᱮᱫᱟ, ᱥᱮ ᱥᱟᱹᱨᱤᱜᱮ ᱥᱚᱢᱟᱡᱽ ᱪᱮᱛᱟᱱ ᱜᱚᱦᱚᱲ ᱫᱩᱞᱟᱹᱲ ᱢᱮᱱᱟᱜ ᱛᱟᱯᱮᱭᱟ, ᱱᱚᱣᱟ ᱛᱚ ᱫᱤᱥᱚᱢ ᱨᱮᱱ ᱦᱚᱲ ᱟᱞᱮ ᱵᱟᱝᱞᱮ ᱵᱩᱡᱽ ᱫᱟᱲᱮᱭᱟᱜ ᱠᱟᱱᱟ᱾ ᱠᱟᱡᱮ ᱟᱞᱮ ᱫᱤᱥᱚᱢ ᱨᱮᱱ ᱥᱟᱱᱟᱢ ᱥᱩᱥᱟᱹᱨᱤᱭᱟᱹ ᱠᱚ, ᱟᱞᱮ 25 ᱛᱟᱹᱨᱤᱠᱷ ᱟᱡᱚᱫᱤᱭᱟᱹ ᱵᱩᱨᱩ, ᱡᱟᱦᱟᱸ ᱨᱮ ᱢᱟᱞᱚᱛᱤ ᱢᱩᱨᱢᱩ ᱤᱛᱩᱱ ᱟᱥᱲᱟ ᱪᱟᱞᱟᱜ ᱠᱟᱱ ᱛᱟᱭᱟ, ᱜᱤᱫᱟᱹᱨ ᱠᱚ ᱥᱮᱪᱮᱫ ᱥᱤᱠᱷᱱᱟᱹᱛ ᱨᱮᱭᱟᱜ ᱠᱟᱹᱢᱤ ᱦᱚᱨᱟᱭ ᱚᱨ ᱤᱫᱤᱭᱮᱫᱟ, ᱚᱸᱰᱮ ᱥᱟᱨᱦᱟᱣ ᱥᱟᱶᱛᱮ ᱟᱯᱮ ᱡᱟᱦᱟᱸ ᱩᱱᱤ ᱪᱮᱛᱟᱱ ᱞᱟᱧᱪᱷᱚᱱ ᱯᱮ ᱞᱟᱜᱟᱣ ᱠᱟᱜᱼᱟ, ᱚᱠᱚᱭ ᱫᱚ ᱯᱨᱚᱴᱮᱥᱴ ᱮ ᱟᱨ ᱚᱠᱚᱭ ᱫᱚ ᱮᱜᱮᱱᱥᱴ ᱮ, ᱵᱟᱱᱟᱨ ᱨᱮᱭᱟᱜ ᱜᱮ ᱟᱯᱮ ᱠᱚᱱᱴᱨᱳᱵᱷᱟᱨᱥᱤ ᱛᱟᱞᱟᱛᱮ ᱱᱚᱣᱟ ᱫᱤᱥᱚᱢ ᱛᱟᱞᱟ ᱨᱮᱯᱮ ᱥᱚᱫᱚᱨ ᱠᱟᱫᱟ, ᱢᱤᱰᱤᱭᱟ ᱛᱟᱞᱟᱛᱮ ᱩᱫᱩᱜ ᱫᱟᱯᱮ ᱡᱮ ᱟᱢ ᱠᱷᱟᱹᱴᱤ ᱜᱮᱭᱟᱢ ᱥᱮ ᱥᱟᱹᱨᱤᱢ ᱢᱮᱱᱫᱟ, ᱫᱮᱞᱟ ᱯᱩᱨᱩᱞᱤᱭᱟᱹ ᱞᱮᱵᱮᱫ ᱢᱮ, ᱫᱮᱞᱟ ᱟᱡᱚᱫᱤᱭᱟᱹ ᱵᱩᱨᱩ ᱞᱮᱵᱮᱫ ᱢᱮ, ᱧᱮᱞ ᱢᱤᱧ ᱛᱮ, ᱟᱨ ᱢᱟᱱᱮ ᱯᱟᱣᱟᱨ ᱨᱮ ᱟᱨ ᱪᱮᱫ ᱜᱟᱞᱢᱟᱨᱟᱣ ᱨᱮᱫᱚ ᱦᱮᱡ ᱮᱱᱟ᱾ ᱠᱟᱡᱮ ᱱᱤᱛᱚᱜ ᱚᱠᱚᱭᱟᱜ ᱛᱤᱱᱟᱹᱜ ᱯᱟᱣᱟᱨ ᱛᱟᱯᱮ, ᱟᱞᱮ ᱦᱚᱸ ᱧᱮᱞ ᱥᱟᱱᱟᱭᱮᱫ ᱞᱮᱭᱟ᱾ ᱫᱮᱞᱟ ᱵᱚᱱ ᱟᱡᱚᱫᱤᱭᱟᱹ ᱵᱩᱨᱩ ᱨᱮ ᱥᱟᱱᱟᱢ ᱠᱚᱜᱮ ᱟᱯᱮᱭᱟᱜ ᱱᱮᱣᱛᱟ ᱦᱮᱱᱟᱜᱼᱟ, ᱦᱤᱡᱩᱜ ᱛᱟᱵᱚᱱ ᱯᱮ᱾ ᱟᱨ ᱟᱯᱮᱭᱟᱜ ᱪᱮᱫ ᱠᱟᱱ ᱛᱟᱯᱮᱭᱟ, ᱚᱠᱟ ᱴᱷᱮᱱ ᱚᱱᱤᱞ ᱪᱚᱱᱫᱨᱚ ᱢᱟᱱᱰᱤ ᱴᱷᱮᱱ ᱦᱚᱸ ᱪᱮᱫ ᱠᱚ ᱦᱮᱱᱟᱜ ᱛᱮ ᱛᱮᱦᱮᱧ ᱢᱟᱞᱚᱛᱤ ᱫᱤ ᱤᱱᱟᱹᱜ ᱩᱱᱤ ᱱᱚᱡᱚᱨ ᱨᱮ ᱥᱮᱪᱮᱫ ᱥᱤᱠᱷᱱᱟᱹᱛ ᱵᱟᱡᱽᱲᱟ ᱟᱫᱮᱭᱟ, ᱵᱟᱹᱲᱤᱡ ᱮᱱᱟᱭ᱾ ᱟᱪᱪᱷᱟ, ᱡᱟᱦᱟᱸᱭ ᱚᱱᱟ ᱯᱨᱚᱴᱮᱥᱴ ᱨᱮᱭᱟᱜ ᱮ ᱨᱤᱠᱟᱹᱭᱮᱫ ᱠᱷᱟᱡ, ᱩᱱᱤ ᱦᱚᱸ ᱛᱤᱦᱤᱧ ᱮ ᱵᱟᱹᱲᱤᱡ ᱮᱱᱟ᱾ ᱟᱪᱪᱷᱟ, ᱥᱟᱶᱛᱟ ᱮᱵᱷᱮᱱ ᱦᱚᱸ ᱟᱭᱟᱜ ᱢᱤᱰᱤᱭᱟ ᱨᱮ ᱞᱟᱹᱭ ᱠᱟᱫᱟ, ᱱᱚᱜᱼᱚᱭ ᱦᱚᱞᱟ ᱢᱟᱦᱫᱮᱨ ᱠᱷᱚᱱᱮ ᱯᱟᱲᱦᱟᱣᱮᱫ ᱠᱚᱣᱟ, ᱴᱟᱠᱟ ᱯᱚᱭᱥᱟᱭ ᱦᱟᱛᱟᱣ ᱮᱫᱟ, ᱟᱢ ᱦᱚᱸ ᱫᱮᱞᱟ ᱦᱤᱡᱩᱜ ᱛᱟᱵᱚᱱ ᱢᱮ᱾ ᱟᱨ ᱟᱡᱚᱫᱤᱭᱟᱹ ᱵᱩᱨᱩ ᱜᱮ, ᱯᱮ ᱜᱮ ᱟᱞᱮ ᱥᱟᱱᱟᱢ ᱥᱟᱶᱛᱟ ᱨᱮᱱ ᱫᱚᱨᱚᱫᱤᱭᱟᱹ ᱠᱚᱞᱮ ᱡᱟᱣᱨᱟᱜ ᱠᱟᱱᱟ᱾ ᱟᱨ ᱟᱯᱮᱭᱟᱜ ᱪᱮᱫ ᱠᱟᱱ ᱛᱟᱯᱮᱭᱟ, ᱪᱮᱫ ᱵᱟᱝ, ᱡᱟᱦᱟᱸ ᱠᱷᱟᱹᱛᱤᱨ ᱛᱮ ᱛᱮᱦᱮᱧ ᱢᱤᱫᱴᱮᱱ ᱵᱷᱟᱹᱞᱤ ᱠᱟᱹᱢᱤ ᱨᱮ ᱱᱚᱝᱠᱟᱱᱟᱜ ᱠᱩᱭᱟ ᱡᱚᱫ ᱨᱮᱭᱟᱜ ᱯᱮ ᱠᱟᱹᱢᱤᱭᱮᱫᱟ ᱥᱮ ᱵᱟᱝ ᱯᱮ ᱠᱟᱹᱢᱤᱭᱮᱫᱟ, ᱚᱱᱟ ᱫᱚ ᱫᱤᱥᱚᱢ ᱨᱮᱱ ᱦᱚᱲ ᱟᱞᱮ ᱞᱮ ᱧᱮᱞ ᱮᱫᱟ᱾ ᱟᱨ ᱟᱯᱮ ᱠᱟᱡᱟᱠ ᱟᱯᱮ ᱠᱚ ᱠᱚᱱᱴᱨᱳᱵᱷᱟᱨᱥᱤ ᱠᱚ ᱥᱨᱤᱥᱴᱤ ᱠᱟᱱᱟ, ᱟᱨ ᱵᱟᱠᱷᱟᱱ ᱥᱮᱪᱮᱫ ᱥᱤᱠᱷᱱᱟᱹᱛ ᱨᱮᱭᱟᱜ ᱠᱟᱹᱢᱤ ᱦᱚᱨᱟ ᱟᱹᱰᱤ ᱢᱚᱡᱽ ᱪᱟᱞᱟᱜ ᱠᱟᱱ ᱛᱟᱦᱮᱸᱫ᱾ ᱛᱮᱦᱮᱧ ᱩᱱᱠᱤᱱᱟᱜ ᱤᱛᱩᱱ ᱟᱥᱲᱟ ᱱᱚᱣᱟ ᱠᱚᱱᱴᱨᱳᱵᱷᱟᱨᱥᱤ ᱛᱟᱞᱟᱛᱮ ᱟᱛᱳ ᱨᱮᱱ ᱦᱚᱲ ᱦᱚᱸ ᱠᱟᱹᱴᱤᱡ ᱠᱚ ᱵᱷᱮᱫᱟᱵᱷᱮᱫ ᱠᱟᱱᱟ᱾ ᱟᱡᱚᱫᱤᱭᱟᱹ ᱵᱩᱨᱩ ᱨᱮᱭᱟᱜ ᱡᱟᱦᱟᱸ ᱢᱟᱱ ᱥᱚᱱᱢᱟᱱ, ᱚᱱᱟ ᱠᱟᱹᱡ ᱞᱟᱹᱜᱤᱫ ᱠᱷᱟᱴᱚ ᱨᱮᱭᱟᱜ ᱨᱤᱠᱟᱹ ᱦᱩᱭᱩᱜ ᱠᱟᱱᱟ᱾ ᱱᱚᱣᱟ ᱠᱚ ᱥᱟᱱᱟᱢ ᱢᱟᱴ ᱢᱤᱴ ᱦᱩᱭᱩᱜᱼᱟ᱾ ᱡᱩᱫᱤ ᱥᱟᱹᱨᱤᱜᱮ ᱟᱯᱮ ᱱᱤᱛᱚᱜ ᱥᱟᱹᱨᱤ ᱢᱤᱰᱤᱭᱟ ᱠᱟᱱᱟ ᱯᱮ, ᱥᱟᱹᱨᱤ ᱠᱟᱛᱷᱟ ᱯᱮ ᱨᱚᱲ ᱮᱫᱟ, ᱛᱟᱦᱚᱞᱮ ᱥᱩᱫᱷᱩ ᱢᱤᱰᱤᱭᱟ ᱛᱟᱞᱟᱛᱮ ᱱᱚᱜᱼᱚ ᱱᱚᱝᱠᱟ ᱵᱷᱩᱜ ᱠᱟᱛᱮ ᱫᱚ ᱠᱳᱱᱳ ᱫᱟᱢ ᱵᱟᱹᱱᱩᱜᱼᱟ᱾ ᱵᱤᱥᱮᱥ ᱠᱟᱭᱛᱮ ᱡᱚᱛᱚ ᱠᱚᱜᱮ ᱱᱮᱦᱚᱨ ᱟᱠᱚᱣᱟ, ᱤᱧ ᱚᱱᱤᱞ ᱪᱚᱱᱫᱨᱚ ᱢᱟᱱᱰᱤ ᱦᱚᱧ ᱢᱮᱛᱟᱭᱟ, ᱩᱱᱤ ᱛᱚ ᱫᱚᱢᱮ ᱢᱮᱱ ᱮᱫᱟ, ᱟᱡᱚᱫᱤᱭᱟᱹ ᱵᱩᱨᱩ, ᱯᱩᱨᱩᱞᱤᱭᱟᱹ ᱞᱮᱵᱮᱫ ᱢᱮ, ᱟᱡᱚᱫᱤᱭᱟᱹ ᱵᱩᱨᱩ ᱞᱮᱵᱮᱫ ᱢᱮ, ᱧᱮᱞ ᱢᱮᱭᱟᱞᱮ, ᱩᱢᱩᱠ ᱢᱮᱭᱟᱞᱮ᱾ ᱟᱞᱮ ᱦᱚᱸ ᱚᱱᱤᱞ ᱪᱚᱱᱫᱨᱚ ᱢᱟᱱᱰᱤ ᱡᱟᱦᱟᱸᱭ ᱫᱚ ᱵᱟᱠᱩᱰᱤ ᱟᱹᱛᱩ ᱨᱮᱱ ᱠᱟᱱᱟᱭ, ᱩᱱᱤ ᱴᱷᱮᱱ ᱠᱷᱚᱱ ᱫᱚ ᱟᱡᱚᱫᱤᱭᱟᱹ ᱵᱩᱨᱩ ᱫᱚ ᱥᱩᱨ ᱜᱮᱭᱟ᱾ ᱫᱮᱞᱟ 25 ᱛᱟᱹᱨᱤᱠᱷ ᱟᱞᱮ ᱦᱚᱸ ᱧᱮᱞ ᱥᱟᱱᱟᱭᱮᱫ ᱞᱮᱭᱟ, ᱟᱢ ᱛᱤᱱᱟᱹᱜ ᱮᱢ ᱠᱷᱟᱹᱴᱤ ᱜᱮᱭᱟ, ᱟᱢ ᱛᱤᱱᱟᱹᱜ ᱥᱟᱹᱨᱤᱢ ᱨᱚᱲ ᱮᱫᱟ᱾ ᱥᱟᱶᱛᱟ ᱮᱵᱷᱮᱱ ᱡᱟᱦᱟᱸ ᱛᱩᱞᱟᱹ ᱡᱚᱠᱷᱟ ᱠᱟᱛᱮ ᱟᱡ ᱞᱮᱠᱟᱭ ᱥᱚᱫᱚᱨ ᱠᱟᱫᱟ, ᱟᱞᱮ ᱦᱚᱸ ᱧᱮᱞ ᱥᱟᱱᱟᱭᱮᱫ ᱞᱮᱭᱟ, ᱫᱮᱞᱟ ᱟᱡᱚᱫᱤᱭᱟᱹ ᱵᱩᱨᱩ ᱦᱤᱡᱩᱜ ᱢᱮ, ᱟᱢᱟᱜ ᱢᱤᱰᱤᱭᱟ ᱛᱟᱞᱟ ᱛᱮᱜᱮ ᱟᱞᱮ ᱦᱚᱸᱞᱮ ᱧᱮᱞᱟ ᱟᱢ ᱛᱤᱱᱟᱹᱜ ᱴᱷᱤᱠ ᱟᱨ ᱵᱮᱴᱷᱤᱠ ᱮᱢ ᱨᱚᱲ ᱠᱟᱜᱼᱟ, ᱟᱨ ᱟᱢ ᱦᱚᱸ ᱧᱮᱞ ᱢᱮ ᱟᱞᱮᱭᱟᱜ ᱥᱟᱢᱟᱝ ᱛᱮ᱾ ᱟᱨ ᱵᱷᱩᱥ ᱜᱩᱰᱩ ᱦᱚᱸ ᱡᱟᱦᱟᱸ ᱛᱤᱱᱟᱹᱜ ᱜᱮ ᱠᱟᱛᱷᱟᱭ ᱥᱟᱵ ᱨᱟᱠᱟᱵ ᱮᱫ, ᱪᱮᱫᱟᱜ ᱛᱤᱦᱤᱧ ᱱᱩᱭᱟᱜ ᱠᱟᱛᱷᱟ ᱱᱩᱠᱩ ᱦᱟᱹᱥᱩᱭᱮᱫ ᱠᱚᱣᱟ ᱥᱮ ᱵᱷᱩᱥ ᱜᱩᱰᱩᱣᱟᱜ ᱪᱮᱫ ᱚᱠᱟ ᱴᱷᱮᱱ ᱚᱥᱩᱵᱤᱫᱷᱟ ᱦᱮᱱᱟᱜᱼᱟ, ᱡᱟᱦᱟᱸ ᱠᱷᱟᱹᱛᱤᱨ ᱛᱮ ᱛᱤᱦᱤᱧ ᱚᱱᱤᱞ ᱪᱚᱱᱫᱨᱚ ᱢᱟᱱᱰᱤ ᱵᱟᱡᱽᱲᱟ ᱦᱟᱭ ᱠᱟᱱᱟ, ᱥᱟᱶᱛᱟ ᱮᱵᱷᱮᱱ ᱵᱟᱡᱽᱲᱟ ᱦᱟᱭ ᱠᱟᱱᱟ, ᱪᱮᱫ ᱠᱟᱹᱭ ᱛᱟᱭ, ᱪᱮᱫ ᱫᱟᱭ ᱫᱳᱥ ᱛᱟᱭ, ᱱᱚᱣᱟ ᱠᱚ ᱥᱟᱱᱟᱢ ᱛᱩᱞᱟᱹ ᱡᱚᱠᱷᱟ ᱠᱟᱛᱮ ᱥᱚᱢᱟᱡᱽ ᱪᱤᱠᱟᱛᱮ ᱱᱤᱨᱚᱲ, ᱱᱤᱯᱷᱩᱴ, ᱱᱤᱪᱷᱚᱨᱟ ᱛᱟᱦᱮᱱᱟ, ᱱᱚᱜᱼᱚ ᱱᱚᱣᱟ ᱥᱟᱹᱨᱤᱭᱟᱹᱲ ᱤᱫᱤ ᱠᱟᱛᱮ ᱜᱮ ᱫᱮᱞᱟ ᱟᱞᱮ ᱱᱮᱦᱚᱨ ᱟᱯᱮ ᱠᱟᱱᱟ᱾ ᱟᱞᱮ ᱥᱚᱢᱟᱡᱽ ᱨᱮ ᱥᱟᱱᱟᱢ ᱦᱚᱲ ᱞᱮ ᱡᱟᱣᱨᱟᱜ ᱠᱟᱱᱟ, ᱟᱯᱮ ᱦᱚᱸ ᱫᱮᱞᱟ ᱦᱤᱡᱩᱜ ᱯᱮ, ᱛᱚᱵᱮ ᱟᱞᱮ ᱞᱮ ᱵᱩᱡᱟ ᱡᱮ ᱵᱟᱝ, ᱟᱯᱮ ᱦᱚᱸ ᱠᱷᱟᱹᱴᱤ ᱦᱚᱲ ᱠᱟᱱᱟ ᱯᱮ᱾ ᱟᱨ ᱵᱟᱠᱷᱟᱡ ᱞᱮ ᱢᱮᱱᱟ, ᱢᱤᱰᱤᱭᱟ ᱨᱮᱭᱟᱜ ᱠᱷᱟᱹᱞᱤ ᱵᱷᱤᱭᱩᱣᱟᱨᱥ ᱠᱨᱤᱭᱮᱴ ᱨᱮᱭᱟᱜ ᱥᱮ ᱢᱤᱫᱴᱟᱝ ᱵᱷᱤᱭᱩᱣᱟᱨᱥ ᱡᱚᱜᱟᱲ ᱨᱮᱭᱟᱜ ᱟᱯᱮᱭᱟᱜ ᱱᱚᱣᱟ ᱫᱚ ᱫᱷᱟᱱᱫᱟ ᱠᱟᱱ ᱛᱟᱯᱮᱭᱟ᱾ ᱴᱷᱤᱠ᱾ ᱢᱤᱫᱴᱟᱝ ᱥᱮᱪᱮᱫ ᱦᱚᱲ ᱚᱯᱚᱢᱟᱱ ᱠᱟᱛᱮ ᱟᱯᱮ ᱟᱯᱮᱭᱟᱜ ᱪᱮᱱᱮᱞ ᱯᱨᱚᱢᱳᱴ ᱨᱮᱭᱟᱜ ᱯᱮ ᱨᱤᱠᱟᱹᱭᱮᱫᱟ, ᱱᱚᱜᱼᱚ ᱱᱚᱣᱟ ᱠᱟᱱ ᱛᱟᱯᱮᱭᱟ ᱟᱥᱚᱞ ᱫᱷᱟᱱᱫᱟ ᱫᱚ᱾ ᱟᱨ ᱡᱩᱫᱤ ᱥᱟᱹᱨᱤ ᱚᱱᱟ ᱫᱷᱟᱱᱫᱟ ᱵᱟᱝ ᱠᱟᱱ ᱛᱟᱯᱮᱭᱟ, ᱛᱟᱦᱚᱞᱮ ᱫᱮᱞᱟ ᱟᱡᱚᱫᱤᱭᱟᱹ ᱵᱩᱨᱩ 25 ᱛᱟᱹᱨᱤᱠᱷ ᱨᱮ ᱦᱤᱡᱩᱜ ᱛᱟᱵᱚᱱ ᱯᱮ᱾ ᱤᱧ ᱦᱚᱸ ᱱᱚᱣᱟ ᱵᱟᱨᱛᱟᱧ ᱢᱮᱱᱟ ᱟᱨᱤᱧ ᱱᱮᱦᱚᱨ ᱠᱚᱣᱟ, ᱛᱟᱦᱚᱞᱮ ᱠᱷᱟᱱᱤᱧ ᱢᱮᱱᱟ ᱱᱩᱠᱩ ᱡᱚᱛᱚ ᱜᱮᱠᱚ ᱠᱷᱟᱹᱴᱤ ᱜᱮᱭᱟ, ᱱᱤᱪᱷᱚᱨᱟ ᱜᱮᱭᱟ ᱠᱚ, ᱡᱟᱠ ᱜᱮ ᱠᱟᱹᱴᱤᱡ ᱪᱩᱞᱩᱝ ᱵᱷᱩᱞ ᱵᱷᱨᱟᱱᱛᱤ ᱦᱚᱛᱮᱡ ᱛᱮ, ᱩᱱᱠᱩᱣᱟᱜ ᱵᱩᱡᱷᱟᱹ ᱵᱩᱡᱷᱤ ᱠᱷᱟᱹᱛᱤᱨ ᱛᱮ ᱤᱜᱳ ᱨᱮᱭᱟᱜ ᱡᱟᱦᱟᱸ ᱴᱷᱮᱱ ᱡᱷᱟᱜ ᱟᱠᱟᱱᱟ, ᱤᱜᱳ ᱨᱮ ᱞᱟᱜᱟᱣ ᱟᱠᱟᱫ ᱠᱚᱣᱟ, ᱡᱤᱣᱤ ᱨᱮ ᱵᱟᱡᱽᱲᱟᱣ ᱟᱠᱟᱱᱟ, ᱚᱱᱟ ᱠᱷᱟᱹᱛᱤᱨ ᱛᱮ ᱵᱟᱝ ᱠᱚ ᱥᱴᱨᱟᱭᱤᱠ ᱠᱮᱫ, ᱵᱟᱝ ᱠᱚ ᱡᱟᱦᱟᱸ ᱪᱤᱠᱟᱹᱭᱮᱫ ᱜᱮ, ᱚᱱᱟ ᱠᱚ ᱡᱚᱛᱚ ᱢᱟᱴ ᱢᱤᱫ ᱜᱟᱱᱚᱜᱼᱟ᱾ ᱛᱚᱵᱮ ᱱᱚᱰᱮ ᱥᱮᱴᱮᱨᱚᱜ ᱦᱩᱭᱩᱜᱼᱟ᱾ ᱡᱟᱦᱟᱸᱭ ᱥᱮᱴᱮᱨᱚᱜᱼᱟ, ᱛᱚᱵᱮ ᱜᱮ ᱟᱞᱮ ᱥᱚᱢᱟᱡᱽ ᱨᱮᱱ ᱦᱚᱲ ᱞᱮ ᱢᱚᱱᱮᱭᱟ ᱡᱮ ᱟᱯᱮ ᱫᱚ ᱱᱤᱪᱷᱚᱨᱟ ᱜᱮᱭᱟ ᱯᱮ, ᱡᱟᱠ ᱢᱚᱪᱟ ᱨᱮᱭᱟᱜ ᱠᱟᱛᱷᱟ ᱛᱮ ᱠᱟᱹᱴᱤᱡ ᱯᱮ ᱵᱟᱹᱲᱤᱡ ᱟᱠᱟᱱᱟ᱾ ᱟᱨ ᱡᱩᱫᱤ ᱵᱟᱝ ᱯᱮ ᱥᱮᱴᱮᱨᱚᱜᱼᱟ, ᱛᱟᱦᱚᱞᱮ ᱱᱚᱰᱮ ᱫᱚ ᱯᱚᱨᱤᱥᱠᱟᱨ ᱵᱩᱡᱩᱜᱼᱟ ᱡᱮ ᱟᱯᱮ ᱫᱚ ᱥᱩᱫᱷᱩ ᱱᱚᱜᱼᱚ ᱱᱚᱝᱠᱟ ᱥᱚᱢᱟᱡᱽ ᱨᱮ ᱥᱮᱸᱜᱮᱞ ᱩᱥᱠᱩᱨ ᱠᱟᱛᱮ ᱵᱷᱤᱭᱩᱣᱟᱨᱥ ᱯᱮ ᱠᱨᱤᱭᱮᱴ ᱮᱫ ᱠᱚᱣᱟ, ᱟᱯᱮᱭᱟᱜ ᱪᱮᱱᱮᱞ ᱯᱮ ᱢᱟᱱᱮ ᱯᱨᱚᱢᱳᱴ, ᱥᱚᱢᱟᱡᱽ ᱨᱮᱱ ᱦᱚᱲ ᱥᱚᱢᱟᱡᱽ ᱨᱮ ᱠᱩᱭᱟ ᱡᱚᱫ ᱠᱟᱛᱮ, ᱵᱷᱟᱹᱞᱤ ᱠᱟᱹᱢᱤ ᱨᱮ ᱦᱮᱸᱫᱮ ᱡᱚᱫ ᱠᱟᱛᱮ ᱥᱩᱫᱷᱩ ᱟᱯᱮᱭᱟᱜ ᱪᱮᱱᱮᱞ ᱯᱨᱚᱢᱳᱴ ᱨᱮᱭᱟᱜ ᱯᱮ ᱠᱟᱹᱢᱤᱭᱮᱫᱟ᱾ ᱟᱨ ᱡᱩᱫᱤ ᱥᱟᱹᱨᱤᱜᱮ ᱥᱚᱢᱟᱡᱽ ᱨᱮᱭᱟᱜ ᱯᱮ ᱠᱟᱹᱢᱤᱭᱮᱫᱟ, ᱛᱚ ᱫᱮᱞᱟ 25 ᱛᱟᱹᱨᱤᱠᱷ ᱨᱮ ᱟᱞᱮ ᱥᱟᱱᱟᱢ ᱥᱚᱢᱟᱡᱽ ᱨᱮᱱ ᱫᱚᱨᱚᱫᱤᱭᱟᱹ ᱯᱟᱦᱴᱟ ᱥᱮᱫ ᱛᱮ ᱱᱮᱦᱚᱨ, ᱟᱯᱮ ᱯᱮ ᱱᱮᱦᱚᱨ, ᱚᱱᱤᱞ ᱪᱚᱱᱫᱨᱚ ᱢᱟᱱᱰᱤ, ᱵᱷᱩᱥ ᱴᱩᱰᱩ ᱟᱨ ᱥᱟᱶᱛᱟ ᱮᱵᱷᱮᱱ, ᱫᱮᱞᱟ ᱟᱡᱚᱫᱤᱭᱟᱹ ᱵᱩᱨᱩ ᱦᱤᱡᱩᱜ ᱯᱮ ᱟᱨ ᱟᱯᱮᱭᱟᱜ ᱪᱮᱫ ᱠᱟᱱ ᱛᱟᱯᱮᱭᱟ ᱫᱩᱠ ᱫᱟᱭ ᱫᱚ ᱥᱟᱱᱟᱢ ᱟᱞᱮ ᱛᱩᱞᱟᱹ ᱡᱚᱠᱷᱟ ᱠᱟᱛᱮ ᱞᱮ ᱧᱮᱞ ᱛᱟᱯᱮᱭᱟ᱾ ᱤᱧᱟᱹᱜ ᱦᱚᱸ ᱱᱚᱣᱟ ᱱᱮᱦᱚᱨ ᱛᱟᱦᱮᱱᱟ᱾ ᱟᱨ ᱡᱩᱫᱤ ᱵᱟᱝ, ᱛᱟᱦᱚᱞᱮ ᱱᱚᱰᱮ ᱫᱚ ᱫᱤᱥᱚᱢ ᱨᱮᱱ ᱦᱚᱲ, ᱥᱚᱢᱟᱡᱽ ᱨᱮᱱ ᱦᱚᱲ, ᱥᱟᱱᱟᱢ ᱵᱩᱡᱽ ᱛᱟᱵᱚᱱ ᱯᱮ ᱡᱮ ᱱᱤᱱᱟᱹᱜ ᱢᱚᱡᱽ ᱥᱟᱞᱟᱜ ᱱᱮᱦᱚᱨ ᱟᱠᱚ ᱦᱩᱭᱩᱜ ᱠᱟᱱᱟ, ᱩᱱᱠᱩᱣᱟᱜ ᱵᱤᱵᱷᱨᱟᱱᱛᱤ ᱠᱚ ᱢᱟᱴ ᱢᱤᱫ ᱠᱟᱛᱮ ᱥᱚᱢᱟᱡᱽ ᱨᱮᱭᱟᱜ ᱡᱟᱦᱟᱸ ᱱᱚᱣᱟ ᱡᱩᱞᱩᱜ ᱥᱮᱸᱜᱮᱞ ᱤᱬᱤᱡ ᱨᱮᱭᱟᱜ, ᱚᱱᱟ ᱞᱟᱹᱜᱤᱫ ᱛᱮ ᱡᱩᱫᱤ ᱵᱟᱝ ᱠᱚ ᱥᱮᱴᱮᱨᱚᱜᱼᱟ, ᱱᱚᱰᱮ ᱟᱯᱮ ᱦᱚᱸ ᱠᱟᱹᱴᱤᱡ ᱵᱩᱡᱽ ᱛᱟᱵᱚᱱ ᱯᱮ ᱛᱟᱦᱚᱞᱮ ᱱᱩᱠᱩᱣᱟᱜ ᱢᱚᱱᱮ ᱨᱮ ᱪᱮᱫ ᱪᱟᱞᱟᱜ ᱠᱟᱱᱟ, ᱛᱮᱦᱮᱧ ᱤᱭᱩᱴᱤᱭᱩᱵᱽ ᱛᱟᱞᱟᱛᱮ ᱢᱤᱰᱤᱭᱟ ᱨᱮᱭᱟᱜ ᱪᱮᱫ ᱞᱮᱠᱟ ᱠᱟᱛᱮ ᱠᱚ ᱤᱭᱩᱡᱽ ᱮᱫᱟ ᱥᱚᱢᱟᱡᱽ ᱵᱟᱠᱷᱨᱟ ᱛᱮ, ᱟᱨ ᱥᱚᱢᱟᱡᱽ ᱱᱚᱣᱟ ᱢᱤᱰᱤᱭᱟ ᱛᱟᱞᱟᱛᱮ ᱚᱠᱟ ᱥᱮᱱ ᱠᱚ ᱤᱫᱤᱭᱮᱫᱟ, ᱱᱚᱣᱟ ᱦᱚᱸ ᱠᱟᱹᱴᱤᱡ ᱵᱩᱡᱽ ᱛᱟᱵᱚᱱ ᱯᱮ, ᱪᱤᱱᱦᱟᱹᱯ ᱠᱚ ᱛᱟᱵᱚᱱ ᱯᱮ᱾ ᱟᱨ ᱚᱱᱠᱟ ᱢᱟᱪᱷᱟ ᱩᱱᱠᱩᱣᱟᱜ ᱪᱮᱱᱮᱞ ᱡᱟᱦᱟᱸ ᱯᱨᱚᱢᱳᱴ ᱠᱷᱟᱹᱛᱤᱨ ᱛᱮᱯᱮ ᱧᱮᱞᱮᱫ ᱛᱟᱠᱚᱣᱟ, ᱚᱱᱠᱟ ᱟᱯᱮ ᱠᱟᱹᱴᱤᱡ ᱨᱤᱠᱟᱹᱭ ᱯᱮ, ᱱᱩᱠᱩ ᱠᱚ ᱚᱴᱠᱟ ᱦᱚᱸ ᱟᱵᱚ ᱴᱷᱮᱱ ᱜᱮ ᱟᱨ ᱩᱱᱠᱩ ᱦᱟᱨᱟ ᱵᱩᱨᱩ ᱦᱚᱸ ᱟᱵᱚ ᱴᱷᱮᱱ ᱜᱮ᱾ ᱵᱮᱥ, ᱱᱚᱣᱟ ᱠᱚ ᱠᱟᱛᱷᱟ ᱢᱮᱱ ᱠᱟᱛᱮ ᱤᱧ ᱥᱟᱱᱟᱢ ᱠᱚᱧ ᱱᱮᱦᱚᱨ ᱟᱠᱚ ᱠᱟᱱᱟ, ᱫᱮᱞᱟ ᱜᱟᱯᱟ ᱥᱮᱴᱮᱨᱚᱜ ᱛᱟᱵᱚᱱ ᱯᱮ᱾